ᱧᱮᱞᱮ ᱯᱮ᱾ ᱢᱟᱛᱠᱚᱢ ᱥᱟᱵ ᱠᱟᱛᱮ ᱚᱠᱟᱛᱮᱢ ᱪᱟᱞᱟᱜ ᱠᱟᱱᱟ? ᱚᱠᱟᱛᱮ? ᱞᱟᱹᱭ ᱦᱚᱴᱚ ᱠᱟᱢ ᱛᱷᱚᱲᱟ ᱜᱟᱱ, ᱛᱷᱚᱲᱟ ᱜᱟᱱ ᱵᱚᱠᱛᱚᱵᱵᱚ ᱮᱢ ᱦᱚᱴᱚ ᱠᱟᱢ᱾ ᱪᱟᱞᱟᱜ ᱦᱩᱭᱩᱜ ᱠᱟᱱᱟ ᱚᱱᱟ ᱠᱷᱮᱛ ᱥᱮᱫ ᱜᱮ᱾ ᱠᱷᱮᱛ ᱥᱮᱫ ᱜᱮ᱾ ᱪᱮᱫ ᱮᱢ ᱪᱤᱠᱟᱹᱭᱮᱫᱟ ᱠᱷᱮᱛ ᱥᱮᱫ ᱨᱮᱫᱚ? ᱠᱷᱮᱛ ᱫᱚ ᱫᱟᱜ ᱠᱟᱱᱟ ᱥᱮ ᱵᱟᱝ ᱫᱟᱜ ᱠᱟᱱᱟ, ᱚᱱᱟ ᱧᱮᱞ ᱦᱩᱭᱩᱜ ᱠᱟᱱᱟ᱾ ᱟᱫᱚ ᱱᱤᱛᱚᱝ ᱠᱷᱟᱡ ᱫᱚ ᱵᱟᱝ ᱠᱷᱟᱡ ᱥᱤ ᱦᱚᱪᱚᱭ ᱦᱩᱭᱩᱜᱼᱟ᱾ ᱟᱨ ᱢᱟᱱᱮ ᱜᱟᱯᱟ ᱢᱮᱭᱟᱝ ᱠᱷᱚᱡ ᱜᱮ ᱦᱩᱲᱩ ᱨᱚᱦᱚᱭ ᱟᱨᱠᱤ᱾ ᱢᱮᱥᱤᱱ ᱮᱢ ᱪᱟᱹᱞᱩ ᱠᱟᱫᱟ? ᱢᱮᱥᱤᱱ ᱫᱚ ᱵᱟᱝ ᱪᱟᱹᱞᱩ ᱦᱩᱭ ᱠᱟᱱᱟ᱾ ᱟᱨ ᱫᱟᱜ ᱚᱠᱚᱭ ᱛᱚᱵᱮ ᱨᱟᱠᱟᱵ ᱫᱟ ᱢᱮᱥᱤᱱ ᱪᱟᱹᱞᱩ ᱠᱟᱛᱮ? ᱥᱮᱭ ᱛᱚ, ᱚᱱᱟ ᱦᱚᱸ ᱵᱟᱝ ᱧᱮᱞ ᱦᱩᱭ ᱠᱟᱱᱟ, ᱧᱮᱞ ᱢᱟ ᱮᱱᱛᱮᱫ᱾ ᱪᱮᱫ ᱨᱟᱹᱥᱠᱟᱹ ᱜᱮᱢ ᱟᱹᱭᱠᱟᱹᱣ ᱫᱟ ᱥᱮ ᱵᱟᱝ? ᱢᱤᱫᱴᱮᱡ ᱢᱮᱱᱟᱜᱼᱟ, ᱟᱨ ᱢᱤᱫᱴᱮᱡ ᱜᱟᱹᱰᱤ ᱫᱚ ᱚᱠᱟᱭᱮᱱᱟ? ᱦᱟᱱᱮ ᱟᱨ ᱢᱤᱫᱴᱮᱡ ᱜᱟᱹᱰᱤ ᱠᱚ ᱯᱷᱮᱰ ᱠᱮᱫ᱾ ᱟᱫᱚ ᱢᱮᱱᱫᱟᱹᱧ ᱛᱟᱦᱮᱱ, ᱱᱚᱜᱼᱚᱭ ᱢᱟᱥᱮ ᱟᱸᱡᱚᱢ ᱢᱮ, ᱟᱫᱚ ᱪᱮᱫ ᱞᱮᱠᱟᱢ ᱵᱩᱡᱷᱟᱹᱣ ᱫᱟ ᱫᱟᱜ ᱠᱮᱫᱟᱭ ᱟᱹᱰᱤ ᱫᱤᱱ ᱯᱚᱨ? ᱟᱹᱰᱤ ᱫᱤᱱ ᱯᱚᱨ ᱫᱟᱜ ᱠᱮᱫᱟ, ᱮᱱᱛᱮ ᱢᱟᱱᱮ ᱨᱚᱦᱚᱭᱚᱜ ᱜᱮᱭᱟ ᱯᱟᱥᱮᱡ, ᱥᱚᱢᱵᱷᱚᱵᱚᱱᱟ᱾ ᱨᱚᱦᱚᱭᱚᱜᱼᱟ ᱯᱟᱥᱮᱡ? ᱪᱮᱫ ᱠᱟᱛᱷᱟᱢ ᱞᱟᱹᱭ ᱫᱟ? ᱯᱟᱥᱮᱡ ᱨᱮᱱᱟᱜ ᱠᱟᱛᱷᱟ᱾ ᱢᱟᱱᱮ ᱨᱤᱢᱤᱞ ᱦᱤᱥᱟᱹᱵ ᱛᱮᱫᱚ ᱫᱟᱜ ᱨᱮᱱᱟᱜ ᱥᱚᱢᱵᱷᱚᱵᱚᱱᱟ ᱢᱮᱱᱟᱜᱼᱟ ᱟᱨᱠᱤ, ᱟᱨᱦᱚᱸ ᱯᱟᱥᱮᱡ ᱦᱩᱭᱩᱜᱼᱟ᱾ ᱡᱟᱛᱮ ᱫᱟᱜ ᱞᱮᱠᱷᱟᱡ ᱢᱟᱱᱮ ᱡᱚᱛᱚ ᱦᱚᱲ ᱠᱚ ᱨᱚᱦᱚᱭ ᱫᱟᱲᱮᱜ ᱜᱮᱭᱟ ᱟᱨᱠᱤ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱤᱭᱟᱹ ᱠᱚᱨᱮ ᱫᱚᱠᱚ ᱥᱟᱵ ᱠᱟᱢ ᱠᱚ ᱞᱚᱥᱚᱫ ᱪᱟᱵᱟᱣ ᱠᱟᱫᱟ᱾ ᱱᱚᱜᱼᱚᱭ ᱠᱚ ᱯᱤᱸᱰᱟᱹ ᱠᱚᱠᱚ ᱟᱲᱮ ᱥᱟᱹᱛ ᱠᱟᱫᱟ, ᱡᱷᱟᱵᱚᱨ ᱡᱷᱩᱵᱩᱨ ᱜᱚᱴᱟ᱾ ᱪᱟᱞᱟᱜ ᱦᱚᱪᱚ ᱜᱮ, ᱫᱟᱜ ᱨᱮᱱᱟᱜ ᱚᱵᱷᱟᱵᱽ ᱵᱟᱹᱱᱩᱜᱼᱟ ᱱᱤᱛᱚᱝ ᱫᱚ᱾ ᱚᱱᱛᱮ ᱨᱮ ᱵᱚᱞᱮ ᱪᱷᱤᱲᱟ ᱫᱚᱦᱚ ᱢᱮᱱ ᱦᱩᱭᱩᱜ ᱠᱟᱱᱟ᱾ ᱞᱟᱭᱤᱵᱷ ᱨᱮ ᱡᱚᱭᱮᱱᱴᱚᱜ ᱛᱟᱵᱚᱱ ᱯᱮ ᱛᱟᱲᱟᱛᱟᱲᱤ, ᱚᱠᱚᱭ ᱠᱚ ᱵᱟᱯᱮ ᱡᱚᱭᱮᱱᱴ ᱠᱟᱱᱟ, ᱡᱚᱭᱮᱱᱴ ᱜᱚᱫᱚᱜ ᱛᱟᱵᱚᱱ ᱯᱮ ᱛᱷᱚᱲᱟ ᱜᱟᱱ ᱚᱱᱛᱮ ᱨᱮ᱾